ᱦᱮᱞᱳ, ᱥᱟᱱᱟᱢ ᱠᱚᱜᱮ ᱡᱚᱦᱟᱨ᱾ ᱤᱧ ᱜᱮ ᱢᱩᱱᱟ ᱢᱟᱨᱰᱤ ᱟᱨ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚ ᱛᱮᱦᱮᱧ ᱫᱚ ᱱᱟᱜ ᱪᱮᱫ ᱦᱚᱸ ᱵᱟᱵᱚᱱ ᱪᱤᱠᱟᱹᱭᱟ, ᱚᱲᱟᱜ ᱠᱚᱨᱮ ᱜᱮ ᱢᱮᱱᱟᱜ ᱵᱚᱱᱟ᱾ ᱱᱚᱜᱼᱚ ᱱᱚᱝᱠᱟ ᱯᱮᱲᱟ ᱠᱚ ᱛᱟᱵᱚᱱ ᱠᱚ ᱦᱮᱡ ᱧᱚᱜ ᱟᱠᱟᱱᱟ ᱟᱨ ᱢᱟᱹᱞᱤᱠ ᱫᱚ ᱵᱚᱨᱢᱚᱰᱟᱝ ᱜᱤᱛᱤᱡ ᱟᱠᱟᱱᱟ᱾ ᱟᱭᱳ ᱫᱚ ᱱᱚᱛᱮ ᱨᱮ ᱫᱟᱠᱟᱭ ᱡᱚᱢ ᱞᱟᱹᱜᱤᱫ ᱯᱟᱞᱮ᱾ ᱚᱠᱚᱭ ᱟᱢ ᱪᱚ ᱫᱟᱠᱟᱢ ᱡᱚᱢ ᱞᱟᱹᱜᱤᱫ? ᱵᱟᱝ ᱜᱮ, ᱵᱮᱴᱟ ᱞᱟᱹᱜᱤᱫ᱾ ᱦᱟᱹᱠᱩ ᱜᱚᱡ ᱮ ᱪᱟᱞᱟᱣ ᱵᱚᱨᱢᱚᱰᱟᱝ ᱠᱤᱱ ᱜᱤᱛᱤᱡ ᱟᱠᱟᱱᱟ, ᱧᱮᱞ ᱠᱤᱱ᱾ ᱦᱮᱞᱳ᱾ ᱢᱚᱥᱚᱢ ᱫᱚ ᱢᱮᱱᱫᱚ ᱯᱩᱨᱟᱹ ᱨᱤᱢᱤᱞ ᱟᱠᱟᱫᱼᱟᱭ᱾ ᱞᱟᱛᱟᱨ ᱥᱮᱫ ᱠᱷᱚᱱ ᱢᱟ ᱨᱤᱢᱤᱞ ᱵᱟᱭ ᱧᱮᱞ ᱞᱮᱱᱟ, ᱪᱮᱫ ᱞᱮᱠᱟᱭ ᱨᱤᱢᱤᱞ ᱟᱠᱟᱫᱼᱟ ᱢᱮᱱᱛᱮ᱾ ᱪᱮᱛᱟᱱ ᱥᱮᱫ ᱵᱚᱱ ᱨᱟᱠᱟᱵ ᱮᱱᱟ, ᱚᱱᱟ ᱠᱷᱟᱹᱛᱤᱨ ᱧᱮᱞ ᱵᱟᱠᱷᱨᱟ ᱜᱮ᱾ ᱯᱩᱨᱟᱹᱭ ᱨᱤᱢᱤᱞ ᱟᱠᱟᱫᱼᱟ᱾ ᱟᱹᱭᱩᱵ ᱵᱷᱤᱛᱨᱤ ᱠᱚᱛᱮ ᱜᱮ ᱡᱩᱫᱤ ᱫᱟᱜ ᱠᱚ ᱦᱤᱡᱩᱜ ᱠᱷᱟᱱ᱾ ᱛᱚ, ᱱᱚᱜᱼᱚ ᱱᱚᱝᱠᱟ ᱵᱚᱱ ᱧᱮᱞ ᱵᱟᱲᱟ ᱠᱮᱜᱼᱟ, ᱨᱤᱢᱤᱞ ᱢᱟ ᱟᱹᱰᱤ ᱠᱷᱟᱛᱟᱨᱱᱟᱠ ᱨᱤᱢᱤᱞ ᱟᱠᱟᱫ᱾ ᱡᱩᱫᱤ ᱫᱷᱤᱱᱟᱹᱝ ᱠᱚᱛᱮ ᱜᱮ ᱫᱟᱜ ᱦᱤᱡᱩᱜ ᱠᱷᱟᱱ, ᱯᱩᱨᱟᱹ ᱜᱚᱴᱟᱭ ᱨᱤᱢᱤᱞ ᱟᱠᱟᱫ, ᱱᱚᱝᱠᱟ ᱛᱮ ᱱᱚᱛᱮ ᱫᱷᱟᱹᱨᱤᱡ ᱯᱩᱨᱟᱹ᱾ ᱟᱨ ᱱᱚᱛᱮ ᱫᱚ ᱰᱩᱝᱨᱤ ᱯᱟᱥᱴᱟ ᱠᱟᱱᱟ᱾ ᱜᱚᱴᱟ ᱜᱮ ᱨᱤᱢᱤᱞ ᱢᱟ ᱵᱚᱨᱚ ᱜᱮ ᱧᱮᱞᱚᱜ ᱠᱟᱱᱟ᱾ ᱞᱟᱛᱟᱨ ᱫᱚ ᱚᱠᱚᱭ ᱦᱚᱸ ᱵᱟᱹᱱᱩᱜ ᱠᱚᱣᱟ, ᱚᱲᱟᱜ ᱵᱷᱤᱛᱤᱨ ᱨᱮ ᱡᱚᱛᱚ ᱠᱚ ᱵᱚᱞᱚ ᱟᱠᱟᱱᱟ᱾ ᱧᱮᱞ ᱧᱮᱞ ᱛᱮᱜᱮ ᱫᱟᱜ ᱮ ᱧᱩᱨ ᱜᱚᱫ ᱠᱮᱜᱼᱟ᱾ ᱟᱹᱰᱤ ᱥᱚᱠᱛᱚᱭ ᱧᱩᱨ ᱠᱮᱜᱼᱟ᱾ ᱦᱮᱵᱤ ᱨᱮᱱ᱾ ᱟᱨ ᱵᱤᱴᱤ ᱟᱹᱜᱩ ᱱᱟᱜ ᱵᱟᱵᱟᱭ ᱪᱟᱞᱟᱣ ᱠᱟᱱᱟ ᱞᱚᱦᱚᱫ᱾ ᱡᱩᱫᱤ ᱠᱤᱱ ᱩᱢᱩᱞᱚᱜ ᱠᱷᱟᱱ ᱢᱟ ᱵᱮᱥ ᱠᱟᱛᱷᱟ, ᱵᱟᱠᱷᱟᱱ ᱠᱤᱱ ᱞᱚᱦᱚᱫ ᱩᱛᱟᱹᱨᱚᱜᱼᱟ᱾ ᱪᱮᱫ ᱩᱛᱩ ᱢᱟᱹᱭ? ᱵᱩᱞᱩᱝ ᱩᱛᱩ? ᱩᱛᱩ ᱵᱟᱹᱱᱩᱜ ᱟᱹᱱᱤᱡ? ᱩᱛᱩ ᱵᱟᱢ ᱡᱚᱢᱟ? ᱱᱟᱣᱟᱱᱟᱜ ᱵᱩᱦᱤ ᱛᱟᱢ? ᱩᱛᱩ ᱛᱚ ᱥᱟᱨᱟᱜ ᱫᱚ ᱵᱤᱴᱤ ᱫᱚ ᱵᱟᱭ ᱡᱚᱢᱮᱜᱼᱟ᱾ ᱱᱚᱣᱟ ᱪᱮᱫ ᱩᱛᱩ? ᱦᱟᱱᱮ ᱧᱩᱨᱩᱜ ᱠᱟᱱᱟ ᱪᱮ? ᱰᱟᱞᱢᱟ᱾ ᱱᱚᱜᱼᱚᱭ ᱛᱚᱨᱟ᱾ ᱵᱚᱲᱤ ᱢᱮᱥᱟ ᱢᱟᱧ ᱦᱤᱲᱤᱧ ᱠᱮᱫ᱾ ᱱᱤᱛᱚᱜ ᱜᱟᱱᱚᱜ ᱜᱮᱭᱟ ᱵᱚᱲᱤ ᱫᱚ᱾ ᱛᱤᱠᱤ ᱜᱚᱫ ᱢᱮᱥᱮ ᱱᱟᱜ ᱜᱟᱱᱚᱜᱼᱟ᱾ ᱟᱨ ᱪᱮᱫ ᱪᱮᱫ ᱩᱛᱩ ᱠᱟᱱᱟ? ᱟᱨ ᱚᱱᱟ ᱡᱚᱛᱚ ᱰᱟᱞᱢᱟ ᱠᱚ ᱢᱮᱥᱟ᱾ ᱟᱨ ᱮᱱᱟᱝ ᱢᱟ ᱯᱩᱨᱟᱹᱭ ᱫᱟᱜ ᱠᱮᱜᱼᱟ ᱡᱟᱹᱯᱩᱫ ᱞᱮᱠᱟ᱾ ᱟᱨ ᱱᱤᱭᱟᱹ ᱵᱟᱨᱥᱤᱧ ᱫᱚ ᱡᱚᱛᱚ ᱫᱤᱱ ᱞᱮᱠᱟ ᱫᱷᱟᱨᱟ ᱜᱮ ᱡᱟᱹᱲᱤᱭᱟᱵᱚᱱ ᱠᱟᱱᱟᱭ᱾ ᱡᱟᱦᱟᱸ ᱛᱤᱱᱟᱹᱜ ᱜᱮ ᱥᱟᱠᱟᱢ ᱠᱚ ᱢᱮᱱᱟᱜ, ᱦᱟᱹᱨᱭᱟᱹᱲ ᱜᱚᱫ ᱟᱠᱟᱱᱟ᱾ ᱚᱱᱟ ᱥᱟᱶᱛᱮ ᱦᱩᱲᱩ ᱦᱚᱸ ᱱᱟᱦᱟᱜ ᱮᱦᱚᱵ ᱤᱫᱤ ᱜᱚᱫ ᱟᱠᱟᱱᱟ, ᱚᱢᱚᱱ ᱜᱚᱫ ᱟᱠᱟᱱᱟ᱾ ᱟᱨ ᱢᱤᱫ ᱵᱚᱸᱜᱟ ᱪᱮ ᱟᱨ 15 ᱫᱤᱱ ᱠᱷᱟᱱ ᱫᱚ ᱨᱚᱦᱚᱭ ᱜᱟᱱᱚᱜᱼᱟ᱾ ᱫᱟᱜ ᱪᱮᱛᱟᱱ ᱨᱮ ᱠᱟᱛᱷᱟ ᱠᱟᱱᱟ᱾ ᱫᱟᱜ ᱡᱩᱫᱤ ᱴᱷᱤᱠ ᱴᱟᱭᱤᱢ ᱨᱮᱜᱮ ᱫᱟᱜ ᱟᱵᱚᱱᱟᱭ ᱱᱚᱝᱠᱟ ᱜᱮ ᱱᱟᱦᱟᱜ, ᱮᱱᱠᱷᱟᱱ ᱫᱚ ᱠᱤᱪᱷᱤ ᱨᱮᱦᱚᱸ ᱧᱟᱢ ᱨᱩᱣᱟᱹᱲᱚᱜᱼᱟ, ᱟᱨ ᱵᱟᱠᱷᱟᱱ ᱫᱚ ᱱᱟᱦᱟᱜ ᱥᱤᱫᱷᱟᱹ ᱵᱟᱝᱜᱟᱞᱳᱨ ᱵᱟᱡᱟᱨ ᱜᱮ ᱪᱟᱞᱟᱜ ᱦᱩᱭᱩᱜᱼᱟ᱾ ᱧᱮᱞ ᱟᱵᱚᱱ, ᱪᱟᱞᱟᱜ ᱦᱩᱭᱩᱜᱼᱟ ᱵᱟᱠᱷᱟᱱ᱾ ᱟᱨ ᱚᱱᱛᱮ ᱵᱚᱱ ᱪᱟᱞᱟᱣ ᱞᱮᱱᱟ ᱛᱟᱦᱮᱸᱫ ᱵᱟᱦᱟᱨ, ᱢᱟᱨᱠᱮᱴ ᱥᱮᱫ ᱵᱚᱱ ᱪᱟᱞᱟᱣ ᱞᱮᱱᱟ, ᱚᱱᱛᱮ ᱠᱷᱚᱱ ᱜᱮ ᱠᱤᱪᱷᱤ ᱜᱟᱱ ᱡᱚᱢᱟᱜ ᱵᱚᱱ ᱟᱹᱜᱩ ᱛᱚᱨᱟ ᱟᱠᱟᱫ ᱠᱚᱣᱟ᱾ ᱱᱚᱜᱼᱚᱭ ᱛᱟᱨᱟ ᱪᱮᱫ ᱠᱟᱱᱟ ᱧᱮᱞ ᱧᱚᱜ ᱢᱮ᱾ ᱯᱚᱠᱚᱲᱟ᱾ ᱦᱮᱸ? ᱯᱚᱠᱚᱲᱟ᱾ ᱟᱨ? ᱯᱚᱠᱚᱲᱤ᱾ ᱯᱚᱠᱚᱲᱟ, ᱯᱚᱠᱚᱲᱤ᱾ ᱯᱚᱠᱚᱲᱟ ᱵᱚᱱ ᱟᱹᱜᱩ ᱛᱚᱨᱟ ᱟᱠᱟᱫᱼᱟ ᱟᱨ ᱯᱚᱠᱚᱲᱤ᱾ ᱟᱨ ᱱᱤᱭᱟᱹ ᱜᱮ ᱢᱟᱨᱠᱮᱴ ᱥᱮᱫ ᱨᱮ ᱱᱤᱱᱟᱹᱜ ᱫᱷᱟᱨᱟ ᱜᱮᱵᱚᱱ ᱧᱟᱢ ᱞᱮᱫᱟ᱾ ᱮᱜᱽ ᱨᱳᱞ ᱠᱚᱢᱟ ᱵᱟᱠᱚ ᱵᱮᱱᱟᱣ ᱞᱮᱫᱼᱟ, ᱟᱨ ᱜᱩᱯᱪᱩᱯ ᱦᱚᱸ ᱜᱳᱞᱜᱟᱯᱯᱟ ᱠᱚᱦᱚᱸ ᱵᱟᱠᱚ ᱵᱮᱱᱟᱣ ᱞᱮᱫᱼᱟ᱾ ᱚᱱᱟ ᱤᱫᱤ ᱛᱮ ᱦᱟᱸᱜ ᱱᱤᱭᱟᱹ ᱥᱩᱢᱩᱝ ᱜᱮ᱾ ᱱᱚᱰᱮ ᱟᱹᱛᱩ ᱨᱮᱜᱮ᱾ ᱚᱱᱠᱟ ᱡᱷᱚᱨᱟᱰᱤ ᱥᱮᱫ ᱪᱟᱞᱟᱣ ᱦᱩᱭ ᱞᱮᱱᱟ ᱛᱟᱦᱮᱸᱫ, ᱚᱱᱛᱮ ᱨᱮ ᱵᱟᱠᱚ ᱵᱮᱱᱟᱣᱮᱫ ᱠᱷᱟᱱ ᱟᱫᱚ ᱨᱩᱣᱟᱹᱲ ᱦᱮᱡ ᱦᱩᱭᱱᱟ ᱟᱨ ᱱᱚᱰᱮ ᱠᱷᱚᱱ ᱜᱮ ᱟᱹᱜᱩ ᱦᱩᱭᱱᱟ᱾ ᱫᱟᱠᱟᱢ ᱡᱚᱢᱟ ᱪᱮ ᱵᱟᱝᱟ? ᱡᱚᱢᱟᱢ ᱪᱮ ᱵᱟᱝᱟ? ᱵᱟᱹᱧ ᱡᱚᱢᱟ, ᱤᱧ ᱫᱚ ᱨᱩᱴᱤ᱾ ᱨᱩᱴᱤᱢ ᱡᱚᱢᱟ? ᱦᱳᱭ᱾ ᱥᱩᱠᱨᱤ ᱨᱩᱴᱤ᱾ ᱚᱞᱚᱜ ᱠᱟᱱᱟᱭ ᱛᱟᱦᱮᱸ ᱫᱚ᱾ ᱟᱫᱚ ᱚᱸᱰᱮ ᱜᱮ ᱱᱟᱦᱟᱜ ᱡᱚᱢᱟᱜ ᱵᱚᱱ ᱟᱹᱜᱩᱣᱟᱫ ᱛᱮᱫᱚ᱾ ᱟᱢ ᱫᱚ ᱫᱟᱠᱟ ᱪᱮ ᱨᱩᱴᱤ? ᱤᱧ ᱫᱚ ᱫᱟᱠᱟ᱾ ᱟᱢ ᱫᱚ ᱨᱩᱴᱤ ᱪᱮ ᱫᱟᱠᱟ ᱪᱮ ᱩᱛᱩ? ᱤᱧ? ᱦᱳᱭ᱾ ᱫᱟᱠᱟ᱾ ᱫᱟᱠᱟᱢ ᱡᱚᱢᱟ? ᱦᱳᱭ᱾ ᱪᱮᱫ ᱠᱟᱱᱟ? ᱪᱮᱫ ᱪᱚ? ᱯᱚᱠᱚᱲᱤ᱾ ᱦᱳᱭ᱾ ᱡᱚᱢ ᱪᱟᱵᱟ ᱠᱮᱫ ᱡᱚᱛᱚ? ᱩᱠᱩᱨ, ᱫᱮᱠᱷᱟᱭ ᱧᱚᱜ ᱢᱮ ᱟᱢᱟᱜ ᱫᱚ᱾ ᱦᱳᱭ, ᱮᱠᱷᱮᱱ ᱡᱟᱝ᱾ ᱮᱱᱮ ᱤᱱᱟᱹᱜ ᱜᱮ ᱥᱟᱨᱮᱡ ᱟᱠᱟ? ᱢᱟ᱾ ᱡᱚᱛᱚᱢ ᱡᱚᱢ ᱪᱟᱵᱟ ᱠᱮᱜᱼᱟ? ᱦᱮᱸ? ᱡᱚᱛᱚᱢ ᱡᱚᱢ ᱪᱟᱵᱟ ᱠᱮᱜᱼᱟ? ᱮᱱᱮ ᱤᱱᱟᱹᱜ ᱠᱟᱹᱡ ᱫᱷᱟᱨᱟ ᱥᱟᱨᱮᱡ ᱟᱠᱟ? ᱮᱠᱷᱮᱱ ᱡᱟᱝ᱾ ᱮᱠᱷᱮᱱ ᱡᱟᱝ᱾ ᱟᱠᱚ ᱯᱚᱠᱚᱲᱤ ᱠᱚᱵᱚ ᱡᱚᱢ ᱠᱮᱜᱼᱟ, ᱟᱨᱦᱚᱸ ᱱᱤᱛᱚᱜ ᱪᱟ ᱠᱚ ᱟᱹᱜᱩ ᱟᱠᱟᱫᱼᱟ ᱱᱚᱜᱼᱚᱭ ᱛᱟᱨᱟ᱾ A few moments later. क्या चल रहा है? क्या चल रहा है? ᱪᱮᱞᱮ?